ᱪᱮᱫ ᱮᱢ ᱵᱷᱟᱹᱵᱤ ᱠᱮᱜᱼᱟ ᱵᱷᱚᱬᱡᱟ? ᱤᱧ ᱫᱚ ᱪᱮᱫ ᱤᱧ ᱵᱷᱟᱹᱵᱤ ᱞᱮᱜᱼᱟ? ᱦᱮᱸ᱾ ᱡᱟᱛᱨᱟ ᱠᱚᱵᱤ ᱠᱟᱹᱱᱦᱟᱹᱭ ᱫᱚ᱾ ᱦᱮᱸ᱾ ᱟᱵᱚᱭᱤᱡ ᱠᱟᱱᱟᱭ ᱢᱮᱱᱛᱮ᱾ ᱦᱮᱸ? ᱟᱹᱵᱤᱱ ᱪᱮᱫ ᱵᱤᱱ ᱵᱷᱟᱹᱵᱤ ᱠᱮᱜᱼᱟ? ᱤᱧ ᱵᱷᱟᱹᱵᱤ ᱞᱮᱜᱼᱟᱹᱧ ᱡᱟᱛᱨᱟ ᱜᱩᱯᱤ ᱠᱟᱹᱱᱦᱟᱹᱭ ᱨᱮ ᱦᱮᱡ ᱠᱟᱛᱮ ᱦᱩᱱᱟᱹᱧ ᱡᱟᱛᱨᱟᱧ ᱠᱚᱨᱟᱣ ᱠᱮᱭᱟ᱾ ᱵᱟᱫ ᱵᱟᱹᱠᱤ ᱯᱩᱭᱥᱟᱹᱧ ᱧᱟᱢ ᱠᱟᱛᱮ ᱚᱲᱟᱜ ᱨᱮ ᱜᱤᱫᱽᱨᱟᱹ ᱯᱤᱫᱽᱨᱟᱹᱧ ᱟᱹᱥᱩᱞ ᱠᱮᱠᱚᱣᱟ᱾ ᱮ ᱥᱟᱱᱛᱚᱱᱟ ᱫᱤ, ᱢᱟ ᱞᱟᱹᱭ ᱢᱮ᱾ ᱮ ᱥᱟᱱᱛᱚᱱᱟ ᱫᱤ, ᱡᱮ ᱱᱚᱣᱟ ᱯᱨᱳᱜᱨᱟᱢ ᱵᱟᱵᱚ ᱪᱟᱞᱟᱣ ᱫᱟᱲᱮᱭᱟᱜᱼᱟ, ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱠᱟᱱᱟ ᱯᱮ? ᱤᱧᱟᱹᱜ ᱢᱮᱱ ᱯᱮ ᱴᱮᱱᱥᱚᱱ ᱵᱟᱲᱦᱟᱣ ᱠᱟᱱ ᱛᱤᱧᱟᱹ, ᱴᱮᱱᱥᱚᱱ᱾ ᱦᱟᱱᱛᱮ ᱞᱟᱝ ᱪᱟᱯᱟᱫ ᱜᱤᱰᱤ ᱠᱟᱭᱟ᱾ ᱢᱟ ᱛᱚᱵᱮ, ᱦᱮᱸ? ᱦᱟᱯᱮ, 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 ᱢᱟ, ᱢᱟ, ᱢᱟ᱾ ᱛᱤᱱ ᱨᱮ, ᱦᱮᱸ? ᱛᱤᱱ ᱨᱮ? ᱦᱟᱯᱮ, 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 ᱦᱟᱯᱮ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚᱯᱮ ᱵᱟᱲᱟᱭ ᱫᱟᱲᱮᱭᱟᱜ ᱠᱟᱱ ᱜᱮᱭᱟ, ᱚᱱᱟ ᱵᱷᱤᱰᱤᱭᱳ ᱮᱛᱚᱦᱚᱵ ᱨᱮ ᱢᱤᱫ ᱡᱷᱚᱞᱚᱠ ᱡᱟᱦᱟᱸ ᱯᱮ ᱧᱮᱞ ᱠᱮᱜᱼᱟ, ᱚᱱᱟ ᱵᱷᱤᱰᱤᱭᱳ ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱᱟ ᱛᱮᱦᱮᱧᱟᱜ ᱵᱷᱤᱰᱤᱭᱳ ᱫᱚ ᱱᱟᱦᱟᱜ ᱪᱮᱫ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱡᱟᱹᱥᱛᱤ ᱠᱟᱨᱛᱮ ᱟᱨᱴᱤᱥᱴ ᱠᱚ, ᱰᱮᱱᱥᱚᱨ ᱠᱚ, ᱨᱩᱞᱟᱨ ᱠᱚ ᱟᱨ ᱵᱟ ᱡᱟᱛᱨᱟ ᱯᱟᱨᱴᱤ ᱨᱮ ᱡᱟᱦᱟᱸᱭ ᱠᱚ ᱠᱟᱹᱢᱤᱭᱟ ᱩᱱᱠᱩ ᱵᱟᱠᱷᱨᱟ ᱛᱮ ᱱᱟᱦᱟᱜ ᱱᱚᱣᱟ ᱵᱷᱤᱰᱤᱭᱳ ᱫᱚ ᱱᱟᱦᱟᱜ᱾ ᱛᱚ ᱱᱚᱣᱟ ᱵᱷᱤᱰᱤᱭᱳ ᱫᱚ ᱦᱩᱭᱩᱜ ᱠᱟᱱᱟ, ᱱᱚᱣᱟ ᱵᱷᱤᱰᱤᱭᱳ ᱫᱚ ᱱᱟᱦᱟᱜ ᱡᱟᱛᱨᱟ ᱜᱩᱯᱤ ᱠᱟᱹᱱᱦᱟᱹᱭ ᱚᱯᱮᱨᱟ ᱨᱮᱱᱟᱜ ᱵᱷᱤᱰᱤᱭᱳ ᱠᱟᱱᱟ ᱱᱟᱦᱟᱜ᱾ ᱢᱟᱱᱮ ᱛᱤᱱ ᱥᱚᱢᱚᱭ ᱡᱟᱛᱨᱟ ᱜᱩᱯᱤ ᱠᱟᱹᱱᱦᱟᱹᱭ ᱚᱯᱮᱨᱟᱭ ᱨᱟᱹᱯᱩᱫ ᱮᱱᱟ, ᱚᱱᱮ ᱩᱱ ᱥᱚᱢᱚᱭ ᱨᱮᱱᱟᱜ ᱵᱷᱤᱰᱤᱭᱳ ᱠᱟᱱᱟ ᱱᱟᱦᱟᱜ᱾ ᱛᱚ ᱩᱱ ᱥᱚᱢᱚᱭ ᱢᱟᱱᱮ ᱡᱟᱛᱨᱟ ᱜᱩᱯᱤ ᱠᱟᱹᱱᱦᱟᱹᱭ ᱛᱤᱱ ᱥᱚᱢᱚᱭ ᱨᱮ ᱱᱟᱦᱟᱜ ᱨᱟᱹᱯᱩᱫᱚᱜ ᱠᱟᱱ ᱛᱟᱦᱮᱸᱫ, ᱩᱱ ᱥᱚᱢᱚᱭ ᱢᱟᱱᱮ ᱟᱨᱴᱤᱥᱴ ᱠᱚ, ᱰᱮᱱᱥᱚᱨ ᱠᱚ, ᱡᱟᱦᱟᱸ ᱜᱮ ᱚᱱᱟ ᱨᱮᱱ ᱠᱟᱹᱢᱤᱭᱟᱹ ᱠᱚ ᱟᱹᱰᱤ ᱡᱳᱨ ᱢᱚᱱᱮ ᱨᱮ ᱠᱚᱥᱴᱚ ᱱᱟᱦᱟᱜ ᱠᱚ ᱵᱩᱡᱷᱟᱹᱣ ᱟᱠᱟᱫᱼᱟ᱾ ᱛᱚ ᱚᱱᱟ ᱵᱷᱤᱛᱤᱨ ᱨᱮᱜᱮ ᱱᱟᱦᱟᱜ, ᱛᱚ ᱡᱟᱦᱟᱸᱭ ᱜᱮ ᱡᱟᱛᱨᱟ ᱯᱟᱨᱴᱤ ᱫᱚ ᱢᱤᱫᱴᱟᱝ ᱱᱤᱭᱟᱹ ᱩᱭᱦᱟᱹᱨ ᱠᱟᱛᱮ ᱵᱚᱱ ᱪᱟᱞᱟᱜ ᱠᱟᱱᱟ, ᱢᱟᱱᱮ ᱚᱱᱟ ᱡᱟᱛᱨᱟ ᱯᱟᱨᱴᱤ ᱠᱷᱚᱱ ᱠᱤᱪᱷᱤ ᱵᱟᱨ ᱯᱚᱭᱥᱟ ᱱᱟᱦᱟᱜ ᱵᱚᱱ ᱨᱳᱡᱽᱜᱟᱨ ᱟᱹᱜᱩᱭᱟ, ᱱᱚᱣᱟ ᱩᱭᱦᱟᱹᱨ ᱠᱟᱛᱮ ᱱᱟᱦᱟᱜ ᱵᱚᱱ ᱪᱟᱞᱟᱜ ᱠᱟᱱᱟ᱾ ᱛᱚ ᱡᱟᱛᱨᱟ ᱯᱟᱨᱴᱤ ᱪᱟᱹᱞᱩ ᱛᱩᱞᱩᱡ, ᱪᱟᱹᱞᱩ ᱪᱟᱹᱞᱩ ᱛᱮ ᱡᱩᱫᱤ ᱥᱤᱡᱤᱱ ᱵᱟᱭ ᱯᱩᱨᱟᱹᱣ ᱫᱟᱲᱮᱭᱟᱜᱼᱟ, ᱛᱟᱦᱚᱞᱮ ᱩᱱ ᱥᱚᱢᱚᱭ ᱫᱚ ᱱᱟᱦᱟᱜ ᱟᱵᱚ ᱫᱚ ᱯᱩᱨᱟᱹ ᱥᱤᱡᱤᱱ ᱴᱟᱜ ᱯᱩᱨᱟᱹ ᱵᱚᱱ ᱵᱮᱠᱟᱨ ᱮᱱᱟ, ᱢᱟᱱᱮ ᱯᱩᱨᱟᱹ ᱯᱩᱭᱥᱟᱹ ᱫᱚ ᱱᱟᱦᱟᱜ ᱵᱟᱵᱚᱱ ᱧᱟᱢ ᱫᱟᱲᱮᱭᱟᱜᱼᱟ᱾ ᱛᱚ ᱱᱤᱭᱟᱹᱧ ᱞᱟᱹᱭᱟ, ᱡᱟᱦᱟᱸᱭ ᱜᱮ ᱡᱟᱛᱨᱟ ᱯᱟᱨᱴᱤ ᱵᱚᱱ ᱪᱟᱞᱟᱜ ᱠᱟᱱᱟ, ᱟᱨᱴᱤᱥᱴ, ᱰᱮᱱᱥᱟᱨ, ᱨᱩᱞᱟᱨ, ᱵᱟᱠᱷᱟᱱ ᱡᱟᱦᱟᱸᱭ ᱠᱟᱹᱢᱤᱭᱟᱹ ᱠᱚᱜᱮ, ᱛᱚ ᱱᱤᱭᱟᱹ ᱤᱧ ᱞᱟᱹᱭ ᱫᱚᱦᱚ ᱟᱯᱮ ᱠᱟᱱ ᱛᱟᱵᱚᱱᱟ, ᱛᱚ ᱵᱷᱟᱹᱜᱤ ᱧᱚᱜ ᱡᱟᱛᱨᱟ ᱯᱟᱨᱴᱤ ᱧᱮᱞ ᱠᱟᱛᱮ ᱪᱟᱞᱟᱜ ᱛᱟᱵᱚᱱ ᱯᱮ᱾ ᱡᱟᱦᱟᱸᱭ ᱥᱤᱡᱤᱱᱮ ᱯᱩᱨᱟᱹᱣ ᱫᱟᱲᱮᱭᱟᱜ ᱢᱟ, ᱡᱟᱦᱟᱸᱭᱟᱜ ᱵᱮᱠᱜᱨᱟᱣᱩᱱᱰ ᱴᱷᱤᱠ ᱢᱮᱱᱟᱜᱼᱟ, ᱡᱟᱦᱟᱸᱭᱟᱜ ᱟᱪᱟᱨ ᱵᱮᱵᱷᱟᱨ ᱴᱷᱤᱠ ᱢᱮᱱᱟᱜ ᱛᱟᱭᱟ, ᱟᱨ ᱯᱟᱨᱴᱤ ᱨᱮᱱᱟᱜ ᱠᱚᱱᱰᱤᱥᱚᱱ ᱴᱷᱤᱠ ᱢᱮᱱᱟᱜᱼᱟ, ᱚᱱᱠᱟᱱ ᱯᱟᱹᱴᱤ ᱛᱮᱵᱚᱱ ᱪᱟᱞᱟᱜ ᱢᱟ᱾ ᱟᱨ ᱱᱟᱣᱟᱱ ᱠᱚ ᱫᱚ ᱱᱟᱦᱟᱜ ᱩᱱᱟᱹᱝ ᱱᱟᱦᱟᱜ ᱡᱟᱦᱟᱸᱭ ᱯᱮ ᱪᱟᱞᱟᱜ ᱞᱟᱹᱜᱤᱫ ᱯᱮ ᱢᱚᱱᱮ ᱟᱠᱟᱫ ᱛᱟᱵᱚᱱᱟ, ᱱᱟᱣᱟᱱ ᱠᱚ ᱫᱚ ᱱᱟᱦᱟᱜ ᱩᱱᱟᱹᱝ ᱫᱚ ᱵᱟᱯᱮ ᱵᱟᱲᱟᱭ ᱛᱟᱵᱚᱱᱟ᱾ ᱟᱨ ᱡᱟᱦᱟᱸ ᱞᱮᱠᱟᱱ ᱯᱟᱹᱴᱤ ᱨᱮᱜᱮ ᱱᱟᱦᱟᱜ ᱯᱮ ᱪᱟᱞᱟᱜᱼᱟ, ᱛᱚ ᱪᱟᱞᱟᱣ ᱫᱚᱯᱮ ᱪᱟᱞᱟᱜ ᱜᱮᱭᱟ, ᱛᱚ ᱢᱤᱫ ᱥᱮᱨᱢᱟ ᱡᱟᱛᱨᱟ ᱠᱟᱛᱮ ᱱᱤᱡᱮ ᱯᱮ ᱵᱟᱲᱟᱭ ᱫᱟᱲᱮᱭᱟᱜᱼᱟ ᱱᱚᱣᱟ ᱯᱟᱹᱴᱤ ᱫᱚ ᱱᱟᱦᱟᱜ ᱪᱟᱹᱞᱩ ᱯᱩᱨᱟᱹᱜᱼᱟ ᱥᱮ ᱵᱟᱝ ᱪᱟᱹᱞᱩ ᱯᱩᱨᱟᱹᱜᱼᱟ᱾ ᱛᱚ ᱱᱚᱜᱼᱚ ᱱᱚᱝᱠᱟ ᱜᱮ ᱡᱟᱛᱨᱟ ᱜᱩᱯᱤ ᱠᱟᱹᱱᱦᱟᱹᱭ ᱚᱯᱮᱨᱟ ᱨᱮ ᱡᱟᱦᱟᱸ ᱦᱟᱸᱜ ᱠᱚ ᱛᱟᱦᱮᱸ ᱠᱟᱱᱟ, ᱰᱮᱱᱥᱚᱨ ᱠᱚ, ᱨᱩᱞᱟᱨ ᱠᱚ, ᱟᱨᱴᱤᱥᱴ ᱠᱚ, ᱡᱟᱦᱟᱸᱭ ᱜᱮ ᱠᱟᱹᱢᱤᱭᱟᱹ ᱠᱚ, ᱩᱱᱠᱩ ᱜᱮ, ᱩᱱᱠᱩ ᱡᱚᱛᱚ ᱛᱟᱞᱟᱢᱟᱞᱟ ᱨᱮᱠᱚ ᱟᱴᱚᱜ ᱴᱟᱸᱵᱚᱜ ᱟᱠᱟᱱᱟ ᱱᱟᱦᱟᱜ᱾ ᱛᱚ ᱚᱱᱟ ᱨᱮᱱᱟᱜ ᱵᱷᱤᱰᱤᱭᱳ ᱤᱧ ᱴᱷᱮᱱ ᱠᱤᱪᱷᱤ ᱢᱮᱱᱟᱜᱼᱟ ᱱᱟᱦᱟᱜ᱾ ᱩᱱᱠᱩ ᱟᱨᱴᱤᱥᱴ ᱠᱚ ᱡᱟᱦᱟᱸ ᱠᱚ ᱨᱟᱜ ᱟᱠᱟᱜᱼᱟ, ᱛᱚ ᱚᱱᱟ ᱵᱷᱤᱰᱤᱭᱳ ᱠᱟᱹᱡ ᱧᱮᱞ ᱧᱚᱜ ᱦᱚᱪᱚ ᱯᱮ ᱛᱟᱵᱚᱱᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱦᱚᱸ᱾ ᱪᱮᱫ ᱵᱷᱟᱹᱵᱤ ᱠᱮᱜᱼᱟ ᱵᱷᱚᱬᱡᱟ? ᱤᱧ ᱫᱚ ᱪᱮᱫ ᱤᱧ ᱵᱷᱟᱹᱵᱤ ᱞᱮᱜᱼᱟ? ᱦᱮᱸ᱾ ᱡᱟᱛᱨᱟ ᱜᱩᱯᱤ ᱠᱟᱹᱱᱦᱟᱹᱭ ᱫᱚ ᱦᱮᱸ᱾ ᱟᱵᱚᱭᱤᱡ ᱠᱟᱱᱟᱭ ᱢᱮᱱᱛᱮ᱾ ᱦᱮᱸ? ᱟᱹᱵᱤᱱ ᱪᱮᱫ ᱵᱤᱱ ᱵᱷᱟᱹᱵᱤ ᱠᱮᱜᱼᱟ? ᱤᱧ ᱵᱷᱟᱹᱵᱤ ᱞᱮᱜᱼᱟᱹᱧ ᱡᱟᱛᱨᱟ ᱜᱩᱯᱤ ᱠᱟᱹᱱᱦᱟᱹᱭ ᱨᱮ ᱦᱮᱡ ᱠᱟᱛᱮ ᱦᱩᱱᱟᱹᱧ ᱡᱟᱛᱨᱟᱧ ᱠᱚᱨᱟᱣ ᱠᱮᱭᱟ᱾ ᱵᱟᱫ ᱵᱟᱹᱠᱤ ᱯᱩᱭᱥᱟᱹᱧ ᱧᱟᱢ ᱠᱟᱛᱮ ᱚᱲᱟᱜ ᱨᱮ ᱜᱤᱫᱽᱨᱟᱹ ᱯᱤᱫᱽᱨᱟᱹᱧ ᱟᱹᱥᱩᱞ ᱠᱮᱠᱚᱣᱟ᱾ ᱳᱭᱟ, ᱯᱩᱭᱥᱟᱹ ᱠᱚᱫᱚ ᱢᱟᱨᱟᱝ ᱠᱟᱛᱷᱟ ᱫᱚ ᱵᱟᱝᱟ᱾ ᱦᱳᱭ᱾ ᱦᱮᱸ? ᱭᱟ, ᱡᱟᱛᱨᱟ ᱵᱚ ᱪᱟᱞᱟᱜᱼᱟ ᱥᱮ ᱵᱟᱵᱚ ᱪᱟᱞᱟᱜᱼᱟ? ᱢᱟᱦᱫᱮᱨ ᱦᱤᱞᱳᱜ ᱠᱚ ᱦᱮᱡ ᱟᱹᱜᱩ ᱦᱚᱪᱚ ᱟᱠᱟᱫ ᱵᱚᱱᱟ ᱯᱟᱨᱟ᱾ ᱚᱱᱟ ᱠᱷᱟᱹᱛᱤᱨ ᱜᱮ ᱢᱟᱹᱞᱤᱠ ᱪᱮᱫ ᱠᱷᱟᱹᱛᱤᱨ ᱯᱷᱳᱱ ᱵᱟᱠᱚ ᱨᱤᱥᱤᱵᱷᱮᱜᱼᱟ? ᱪᱮᱫ ᱵᱟᱠᱚ ᱨᱤᱥᱤᱵᱷᱮᱜᱼᱟ? ᱦᱮᱸ? ᱚᱱᱟ ᱠᱷᱟᱹᱛᱤᱨ ᱜᱮ ᱟᱞᱟᱝ ᱢᱟ᱾ ᱫᱮᱠᱷᱟ, ᱟᱢ ᱫᱩᱲᱩᱵ ᱞᱮᱱ ᱢᱮ, ᱦᱮᱡ ᱞᱮᱱ ᱢᱮᱥᱮ, ᱫᱮᱞᱟ, ᱫᱮᱞᱟ᱾ ᱟᱪᱪᱷᱟ, ᱱᱟᱯᱟᱭ ᱠᱟᱛᱷᱟ᱾ ᱫᱮᱞᱟ, ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ᱾ ᱥᱟᱱᱛᱚᱱᱟ ᱫᱤ, ᱢᱟ ᱞᱟᱹᱭ ᱢᱮ᱾ ᱥᱟᱱᱛᱚᱱᱟ ᱫᱤ, ᱡᱮ ᱱᱚᱣᱟ ᱯᱨᱳᱜᱨᱟᱢ ᱵᱟᱵᱚ ᱪᱟᱞᱟᱣ ᱫᱟᱲᱮᱭᱟᱜᱼᱟ, ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱦᱮᱸ᱾ ᱢᱟ᱾ ᱪᱮᱫ ᱵᱚᱱ ᱦᱟᱛᱟᱣᱟ? ᱟᱵᱚ ᱫᱚ ᱠᱟᱹᱢᱤ ᱦᱚᱲ ᱠᱟᱱᱟ, ᱠᱟᱹᱢᱤ ᱞᱟᱹᱜᱤᱫ ᱵᱚᱱ ᱦᱮᱡ ᱟᱠᱟᱱᱟ᱾ ᱦᱮᱸ, ᱦᱮᱡ ᱫᱚᱵᱚ ᱦᱮᱡ ᱟᱠᱟᱱᱟ᱾ ᱟᱫᱚ ᱢᱟᱹᱞᱤᱠ ᱵᱟᱭ ᱤᱫᱤ ᱵᱚᱱ ᱠᱷᱟᱱ ᱪᱮᱫ ᱵᱚᱱ ᱪᱤᱠᱟᱹ ᱫᱟᱲᱮᱭᱟᱜᱼᱟ ᱚᱸᱰᱮ? ᱢᱟᱹᱞᱤᱠ ᱠᱚ ᱚᱠᱟ ᱟᱠᱟᱱᱟ? ᱚᱠᱟ ᱟᱠᱟᱱᱟ ᱠᱚ? ᱚᱠᱟ ᱟᱠᱟᱱᱟ ᱠᱚ? ᱯᱟᱱᱛᱮ ᱠᱚᱣᱟ ᱵᱚ ᱪᱚᱞᱚ᱾ ᱦᱮᱸ? ᱯᱟᱱᱛᱮ ᱠᱚᱣᱟ ᱵᱚ ᱪᱚᱞᱚ᱾ ᱚᱸᱰᱮ ᱫᱮᱠᱷᱟᱣ ᱠᱟᱱᱟ ᱯᱮ᱾ ᱤᱧᱟᱹᱜ ᱢᱮᱱ ᱴᱮᱱᱥᱚᱱ ᱵᱟᱲᱦᱟᱣ ᱠᱟᱱ ᱛᱤᱧᱟᱹ, ᱴᱮᱱᱥᱚᱱ᱾ ᱯᱩᱨᱟᱹ ᱴᱮᱱᱥᱚᱱ᱾ ᱚᱠᱟ ᱨᱮᱱᱟᱜ? ᱦᱮᱸ? ᱚᱠᱟ ᱨᱮᱱᱟᱜ ᱴᱮᱱᱥᱚᱱ ᱵᱟᱲᱦᱟᱣᱮᱱ ᱛᱟᱵᱤᱱᱟ? ᱤᱧᱟᱹᱜ ᱢᱟᱭᱤᱱᱰ ᱨᱮᱱᱟᱜ ᱴᱮᱱᱥᱚᱱ᱾ ᱚᱦᱚ, ᱚᱱᱟ ᱨᱮᱱᱟᱜ᱾ ᱦᱮᱸ? ᱤᱧᱟᱹᱜ ᱦᱚᱸ ᱵᱚᱲᱦᱟᱣ ᱞᱮᱱ ᱛᱟᱦᱮᱱ, ᱤᱧ ᱫᱚ ᱦᱩᱲᱩ ᱤᱨᱚᱜ ᱨᱮᱱᱟᱜ᱾ ᱦᱮᱸ᱾ ᱟᱹᱵᱤᱱᱟᱜ ᱪᱮᱫ ᱨᱮᱱᱟᱜ? ᱦᱮᱸ? ᱤᱧ ᱢᱤᱫᱴᱮᱱ, ᱤᱧ ᱡᱮ ᱡᱟᱛᱨᱟ ᱤᱧ ᱡᱮ ᱪᱟᱞᱟᱜ ᱟᱹᱧ, ᱥᱚᱲᱮ ᱦᱚᱞᱟ ᱤᱧ 3 ᱞᱤᱴᱟᱨ ᱥᱩᱱᱩᱢ ᱫᱩᱞ ᱠᱟᱛᱮ, ᱥᱩᱱᱩᱢ ᱤᱭᱟᱹ ᱠᱟᱛᱮ ᱤᱧ ᱦᱮᱡ ᱟᱠᱟᱱᱟ᱾ ᱦᱮᱸ᱾ ᱦᱮᱸ? ᱦᱮᱸ᱾ ᱚᱱᱟ ᱢᱤᱫᱴᱮᱱ ᱤᱭᱟᱹ ᱵᱟᱝ ᱦᱩᱭ ᱟᱠᱟᱱᱟ᱾ ᱦᱮᱸ? ᱟᱨ ᱚᱱᱟᱛᱮ ᱤᱧ ᱤᱭᱟᱹ ᱵᱟᱝ ᱦᱩᱭ᱾ ᱟᱢ ᱟᱞᱚᱢ ᱦᱩᱨᱤᱭᱟᱹᱨ ᱮᱢ ᱠᱟᱱᱟ, ᱦᱤᱡᱩᱜ ᱢᱮᱥᱮ᱾ ᱟᱨ ᱱᱚᱰᱮ ᱫᱚ ᱛᱟᱯᱟᱢ ᱜᱮ ᱦᱩᱭᱩᱜᱼᱟ᱾ ᱵᱟᱝ, ᱵᱟᱝ᱾ ᱟᱢ ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ᱾ ᱦᱮᱡ ᱞᱮᱱ ᱢᱮ᱾ ᱚᱱᱟ ᱨᱮᱱᱟᱜ ᱫᱚ ᱪᱮᱫ ᱟᱹᱵᱤᱱ ᱩᱫᱽᱫᱮᱥᱥᱚ ᱪᱮᱫ ᱢᱮᱱᱟᱜ ᱛᱟᱹᱵᱤᱱᱟ? ᱤᱧ ᱢᱮᱱᱮᱜᱼᱟᱹᱧ ᱵᱟᱹᱵᱩ, ᱥᱟᱯᱷᱟ ᱠᱟᱛᱷᱟ᱾ ᱦᱚᱸ᱾ ᱦᱚᱸ, ᱫᱩᱲᱩᱵ ᱢᱮ᱾ ᱦᱚᱸ, ᱫᱩᱲᱩᱵ ᱟᱞᱟᱝ, ᱨᱚᱯᱚᱲ ᱟᱞᱟᱝ᱾ ᱦᱮᱸ, ᱟᱪᱪᱷᱟ᱾ ᱮ ᱫᱤ, ᱧᱮᱞ ᱢᱮ᱾ ᱵᱟᱝᱟ, ᱱᱚᱰᱮ ᱫᱚ ᱪᱮᱫ ᱮᱢ ᱧᱮᱞᱟ? ᱱᱚᱰᱮ ᱜᱮ ᱧᱮᱞ ᱢᱮ᱾ ᱵᱟᱝᱟ, ᱚᱸᱰᱮ ᱫᱚ ᱵᱟᱝᱟ, ᱤᱧ ᱧᱮᱞ ᱠᱟᱛᱷᱟ ᱫᱚᱧ ᱢᱮᱱᱮᱜᱼᱟ᱾ ᱦᱚᱸ᱾ ᱡᱮ ᱧᱮᱞ ᱢᱮ, ᱟᱵᱚ ᱢᱤᱫᱴᱟᱝ ᱦᱚᱞᱟ ᱤᱧ ᱫᱚᱧ ᱴᱮᱱᱥᱚᱱ ᱪᱟᱵᱟ ᱟᱠᱟᱱᱟ᱾ ᱚᱦᱚ, ᱦᱟᱯᱮ, ᱦᱟᱯᱮ, ᱦᱚᱸ᱾ ᱦᱟᱯᱮ, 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 ᱦᱟᱯᱮ᱾ ᱵᱟᱠᱷᱟᱱ ᱟᱢ ᱜᱮ ᱱᱟᱦᱟᱜ ᱤᱧ ᱫᱟᱞ ᱩᱛᱟᱹᱨ ᱢᱮᱭᱟ᱾ ᱦᱚᱸ᱾ ᱨᱟᱹᱜᱤ ᱠᱟᱱ ᱢᱮᱱᱠᱷᱟᱱ ᱟᱢ ᱜᱮ᱾ ᱟᱵᱚ ᱦᱮᱡ ᱟᱠᱟᱱᱟ ᱵᱚ, ᱟᱵᱚ ᱛᱮᱦᱮᱧ ᱯᱩᱨᱩᱞᱤᱭᱟᱹ ᱯᱨᱳᱜᱨᱟᱢ ᱵᱚ ᱪᱟᱞᱟᱣ ᱠᱚᱜᱼᱟ᱾ ᱦᱚᱸ᱾ ᱦᱮᱸ? ᱦᱚᱸ᱾ ᱟᱨ ᱱᱤᱛᱚᱜ ᱡᱩᱫᱤ ᱵᱟᱵᱚ ᱪᱟᱞᱟᱣ ᱫᱟᱲᱮᱭᱟᱜᱼᱟ ᱠᱟᱱᱟ᱾ ᱠᱷᱟᱱ ᱫᱚ ᱪᱮᱫ ᱪᱤᱠᱟᱹ ᱦᱩᱭᱩᱜᱼᱟ? ᱛᱟᱦᱞᱮ ᱪᱮᱫ ᱪᱤᱠᱟᱹ ᱦᱩᱭᱩᱜᱼᱟ? ᱪᱮᱫ ᱵᱚᱱ ᱪᱤᱠᱟᱹᱭᱟ? ᱢᱟ᱾ ᱡᱮ ᱡᱟᱦᱟᱨ ᱚᱲᱟᱜ ᱨᱮᱵᱚ ᱪᱟᱞᱟᱣ ᱠᱟᱛᱮ ᱵᱚ ᱡᱟᱹᱯᱤᱫ ᱠᱟᱜᱼᱟ᱾ ᱚᱱᱟ ᱜᱟᱱᱚᱜ ᱜᱮᱭᱟ᱾ ᱡᱟᱛᱨᱟ ᱜᱩᱯᱤ ᱠᱟᱹᱱᱦᱟᱹᱭ ᱪᱮᱫ ᱮ ᱪᱤᱠᱟᱹᱭᱟ ᱯᱟᱹᱨᱤ? ᱪᱮᱫ ᱮ ᱪᱤᱠᱟᱹᱭᱟ? ᱪᱮᱫ ᱮ ᱪᱤᱠᱟᱹᱭᱟ? ᱫᱟᱭᱟ ᱜᱮ ᱨᱟᱜᱟ᱾ ᱜᱩᱯᱤ ᱜᱩᱯᱤ ᱛᱮ ᱫᱤᱱ ᱪᱟᱞᱟᱜ ᱛᱟᱭᱟ᱾ ᱵᱟᱝᱟ, ᱟᱵᱚ ᱫᱚ ᱢᱮᱱᱟᱜ ᱵᱚᱱ ᱜᱮ ᱫᱚ᱾ ᱚᱱᱟ ᱨᱮᱜᱮ ᱛᱚ᱾ ᱦᱮᱸ? ᱟᱨᱮ, ᱪᱮᱫ ᱢᱤᱫᱴᱮᱱ ᱱᱚᱰᱮ ᱢᱤᱫᱴᱮᱱ ᱚᱱᱟ ᱩᱱᱠᱩ ᱞᱟᱹᱭᱟᱠᱚ ᱵᱤᱱ᱾ ᱩᱱᱠᱩ ᱠᱚ ᱞᱟᱹᱭᱟᱠᱚ ᱵᱤᱱ, ᱱᱚᱜᱼᱚ ᱱᱚᱝᱠᱟ ᱡᱟᱛᱨᱟ ᱜᱩᱯᱤ ᱠᱟᱹᱱᱦᱟᱹᱭ ᱠᱷᱟᱹᱛᱤᱨ ᱠᱚ ᱵᱚᱛᱚᱨ ᱜᱮᱠᱚ ᱠᱷᱟᱹᱯᱟᱹᱨᱤᱭᱟᱜ ᱠᱟᱱᱟ, ᱵᱟᱠᱷᱟᱱ ᱤᱧ ᱫᱟᱞᱮ ᱠᱟᱱᱟ᱾ ᱢᱟ᱾ ᱩᱞᱴᱟᱹ ᱯᱟᱞᱴᱟᱧ ᱠᱷᱟᱹᱯᱟᱹᱨᱤᱭᱟᱹ ᱤᱧ ᱫᱚ᱾ ᱠᱷᱟᱹᱯᱟᱹᱨᱤᱭᱟᱹᱢ ᱪᱮᱛᱟᱱ ᱠᱷᱟᱹᱯᱟᱹᱨᱤᱭᱟᱹ ᱪᱟᱞᱟᱜᱼᱟ᱾ ᱟᱢ ᱜᱮ ᱦᱚᱯᱚᱱ ᱧᱚᱜ ᱞᱮ ᱧᱮᱞᱮᱫ ᱢᱮᱭᱟ, ᱟᱢ ᱜᱮ᱾ ᱟᱢ ᱫᱚ ᱦᱚᱯᱚᱱ ᱧᱚᱜ ᱫᱷᱚᱨᱚᱢ ᱧᱮᱞᱚᱜᱼᱟ᱾ ᱚᱥᱛᱟᱫ᱾ ᱪᱮᱫ? ᱱᱩᱜᱼᱩ ᱱᱩᱭ ᱚᱥᱛᱟᱫ ᱠᱷᱟᱹᱛᱤᱨ ᱜᱮ ᱡᱷᱚᱛᱚ ᱵᱚᱥ ᱠᱚ ᱡᱚᱢ ᱪᱟᱵᱟ ᱟᱠᱟᱫ ᱛᱟᱞᱮᱭᱟ ᱱᱩᱜᱼᱩ ᱱᱩᱭ ᱜᱮ᱾ ᱱᱩᱜᱼᱩ ᱱᱩᱭ ᱜᱮ ᱵᱚᱥ ᱠᱚᱨᱮ ᱠᱚ ᱠᱷᱟᱨᱟᱯ ᱠᱮᱜᱼᱟ, ᱮᱢᱟᱱ ᱛᱮᱢᱟᱱ᱾ ᱵᱟᱹᱧ ᱠᱷᱟᱨᱟᱯ ᱟᱠᱟᱫᱼᱟ, ᱢᱟᱱᱮ ᱡᱤᱱᱤᱥᱴᱟ ᱦᱩᱭᱩᱜ ᱠᱟᱱᱟ, ᱵᱩᱡᱷᱟᱹᱣ ᱯᱮ᱾ ᱦᱚᱸ᱾ ᱦᱮᱸ᱾ ᱛᱤᱱᱟᱹᱜ ᱞᱮ ᱵᱩᱡᱷᱟᱹᱣᱟ? ᱟᱯᱮ ᱢᱤᱫᱴᱟᱝ ᱠᱟᱛᱷᱟ ᱯᱮ ᱯᱟᱹᱛᱭᱟᱹᱜᱼᱟ? ᱢᱟ ᱱᱤᱦᱟᱹᱛᱤ ᱞᱟᱹᱭ ᱢᱮ᱾ ᱟᱪᱪᱷᱟ, ᱞᱚᱜᱚᱱ ᱧᱚᱜ ᱵᱤᱱ ᱞᱟᱹᱭᱟ᱾ ᱤᱧ ᱵᱟᱹᱦᱩ, ᱤᱧ ᱵᱟᱹᱦᱩ᱾ ᱟᱡ ᱫᱟᱫᱟ ᱨᱮ ᱵᱚᱠᱚᱛ ᱠᱩᱲᱤ᱾ ᱦᱮᱴ᱾ ᱟᱫᱚ ᱞᱟᱹᱭ ᱵᱤᱱ᱾ ᱤᱧ ᱵᱟᱹᱦᱩ ᱢᱟᱦᱟᱫᱮᱨ ᱦᱤᱞᱳᱜ᱾ ᱦᱩ ᱨᱮᱜᱮᱢ ᱛᱟᱦᱮᱸᱭᱮᱱ ᱫᱚ᱾ ᱦᱮᱸ, ᱦᱮᱸ, ᱢᱟᱦᱟᱫᱮᱨ ᱦᱤᱞᱳᱜ ᱫᱤᱱ ᱵᱟᱲᱟᱭ᱾ ᱪᱤᱠᱟᱹ? ᱟᱫᱚ ᱱᱩᱭ ᱴᱤᱵᱤ ᱞᱮᱱ ᱛᱟᱦᱮᱸᱫ ᱮ᱾ ᱢᱟᱲᱟᱝ ᱵᱷᱤᱰᱤᱭᱳ ᱠᱚ ᱵᱟᱭ ᱧᱟᱢ ᱞᱮᱜᱼᱟ? ᱥᱤᱱᱮᱢᱟ ᱠᱚᱫᱚ ᱵᱟᱝᱟ? ᱚᱱᱟ ᱠᱚ ᱞᱟᱸᱫᱟ ᱠᱟᱛᱷᱟ ᱠᱚᱫᱚ ᱵᱟᱝᱟ, ᱨᱟᱹᱜᱤ ᱛᱮᱜᱤᱧ ᱨᱟᱹᱜᱤ ᱪᱟᱵᱟᱜ ᱠᱟᱱᱟ, ᱵᱟᱝᱠᱷᱟᱱ ᱫᱚᱧ ᱪᱟᱵᱟ ᱠᱮᱫ ᱵᱤᱱᱟ᱾ ᱴᱤᱵᱷᱤ ᱠᱟᱱᱟ, ᱥᱤᱱᱮᱢᱟ ᱠᱚᱫᱚ ᱵᱟᱝ ᱛᱚ? ᱵᱟᱝᱟ, ᱵᱟᱝᱟ᱾ ᱴᱤᱵᱷᱤ ᱨᱮ ᱟᱨ ᱵᱷᱤᱰᱤᱭᱳ ᱠᱚᱦᱚᱸ ᱵᱟᱝᱟ, ᱞᱮᱯᱴᱚᱯ ᱠᱚ ᱪᱮᱫ ᱦᱚᱸ ᱵᱟᱭ ᱧᱟᱢ ᱟᱠᱟᱫᱟ᱾ ᱟᱨ ᱴᱤᱵᱷᱤ ᱞᱮ ᱛᱟᱦᱮᱸ᱾ ᱟᱫᱚ ᱚᱱᱟ ᱴᱤᱵᱷᱤ ᱨᱮ ᱴᱤᱵᱷᱤ ᱪᱮᱫ ᱪᱤᱠᱟᱹ ᱠᱟᱱᱟ ᱞᱟᱹᱭ ᱢᱮ? ᱴᱤᱵᱷᱤ ᱨᱮ ᱟᱡ ᱵᱚᱱ ᱴᱤᱵᱷᱤ ᱠᱟᱱ ᱛᱟᱦᱮᱸᱫ᱾ ᱵᱚᱱ ᱴᱤᱵᱷᱤ ᱠᱟᱱᱟ, ᱢᱟᱱᱮ ᱡᱚᱝᱜᱚᱞ ᱵᱮᱱᱟᱣ ᱠᱟᱱᱟ᱾ ᱵᱚᱱ ᱢᱟᱱᱮ ᱡᱚᱝᱜᱚᱞ᱾ ᱵᱟᱝ, ᱚᱱᱟ ᱫᱚ ᱵᱟᱝᱟ᱾ ᱟᱫᱚ? ᱚᱱᱟ ᱵᱚᱱ ᱢᱟᱱᱮ ᱡᱟᱝ᱾ ᱦᱮᱸ᱾ ᱡᱟᱝ ᱵᱮᱱᱟᱣ ᱟᱫᱮᱭᱟ᱾ ᱡᱟᱝ ᱵᱮᱱᱟᱣ ᱡᱮ ᱟᱨ 1.5 ᱞᱟᱠᱷ ᱴᱟᱠᱟ ᱠᱷᱚᱨᱪᱚ ᱠᱮᱜᱼᱟ᱾ ᱢᱟᱛᱨᱚ, ᱢᱟᱛᱨᱚ᱾ ᱟᱨ ᱟᱹᱵᱤᱱ ᱞᱮᱠᱟ ᱟᱨᱴᱤᱥᱴ ᱠᱟᱱ ᱫᱚ 2 ᱞᱟᱠᱷ ᱜᱟᱱ, 3 ᱞᱟᱠᱷ ᱜᱟᱱ ᱵᱤᱱ ᱠᱷᱚᱨᱪᱚ ᱠᱮᱭᱟ ᱨᱮᱱᱟᱜ ᱠᱟᱛᱷᱟ᱾ ᱟᱞᱮᱭᱟᱜ ᱩᱫᱽᱫᱮᱥᱥᱚ ᱫᱚ ᱡᱟᱦᱟᱸ ᱞᱟᱹᱭ ᱦᱩᱭᱩᱜ ᱠᱟᱱᱟ᱾ ᱦᱮᱸ᱾ ᱮᱞᱟ ᱚᱱᱟᱧ ᱠᱷᱚᱨᱪᱚ ᱠᱮᱜᱼᱟ᱾ ᱦᱚᱸ᱾ ᱛᱚ ᱚᱱᱟ ᱠᱷᱚᱨᱪᱚ ᱠᱟᱛᱮ ᱡᱟᱭᱦᱳᱠ, ᱱᱤᱛᱚᱜ ᱫᱚᱧ ᱱᱟᱯᱟᱭ ᱦᱚᱪᱚ ᱠᱟᱫᱮᱭᱟ᱾ ᱟᱨᱦᱚᱸ ᱱᱤᱛᱚᱜ ᱢᱤᱫᱴᱟᱝ ᱴᱤᱭᱩᱢᱚᱨ ᱚᱰᱚᱠ ᱠᱟᱣᱫᱮᱭᱟ᱾ ᱛᱟᱨ ᱢᱟᱱᱮ ᱟᱢ ᱫᱚ ᱨᱩᱞᱮᱢ ᱫᱮᱠᱷᱟᱣᱮᱫᱼᱟ ᱱᱚᱰᱮ ᱫᱚ, ᱨᱩᱣᱟᱹᱜ ᱨᱮᱱᱟᱜ ᱵᱮᱯᱟᱨᱮᱢ ᱪᱟᱹᱞᱩ ᱠᱟᱜᱼᱟ᱾ ᱵᱟᱝ, ᱵᱟᱝ, ᱨᱩᱣᱟᱹᱜ ᱨᱮᱱᱟᱜ, ᱦᱟᱯᱮ, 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 ᱨᱩᱣᱟᱹᱜ ᱨᱮᱱᱟᱜ ᱵᱮᱯᱟᱨᱮᱢ ᱪᱟᱹᱞᱩ ᱠᱟᱜᱼᱟ ᱱᱚᱰᱮ᱾ ᱦᱟᱯᱮ, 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 ᱱᱤᱛᱚᱜ ᱜᱮᱢ ᱞᱟᱹᱭ ᱠᱮᱜᱼᱟ ᱵᱚᱱ ᱴᱤᱵᱷᱤ᱾ ᱱᱤᱛᱚᱜ ᱜᱮᱢ ᱞᱟᱹᱭ ᱠᱮᱜᱼᱟ ᱪᱮᱫ? ᱱᱟ, ᱱᱟ, ᱵᱚᱱ ᱴᱤᱵᱷᱤ᱾ ᱪᱮᱫ ᱭᱟ ᱞᱟᱹᱭ ᱠᱮᱜᱼᱟ? ᱵᱚᱱ ᱴᱤᱵᱷᱤ᱾ ᱱᱤᱛᱚᱜ ᱪᱮᱫ ᱮ ᱞᱟᱹᱭ ᱠᱮᱜᱼᱟ? ᱴᱤᱭᱩᱢᱚᱨ᱾ ᱴᱤᱭᱩᱢᱚᱨ᱾ ᱛᱷᱚᱲᱟ ᱟᱢ ᱴᱷᱮᱱ ᱜᱮ ᱵᱮᱯᱟᱨ ᱫᱚ ᱵᱟᱭᱟ᱾ ᱵᱟᱝ, ᱱᱚᱰᱮ ᱜᱮ᱾ ᱟᱢ ᱴᱷᱮᱱ ᱜᱮ ᱵᱮᱢᱟᱨ᱾ ᱦᱮᱸ? ᱥᱮ ᱪᱮᱫ ᱮᱢ ᱪᱟᱹᱞᱩ ᱠᱟᱜᱼᱟ? ᱱᱚᱣᱟ ᱫᱚ ᱪᱮᱫ ᱮᱢ ᱪᱟᱹᱞᱩ ᱠᱟᱜᱼᱟ? ᱪᱮᱫ ᱮᱢ ᱪᱟᱹᱞᱩ ᱠᱟᱜᱼᱟ? ᱚᱱᱟ ᱛᱮ ᱞᱟᱹᱭ ᱢᱮ᱾ ᱦᱮᱸ? ᱟᱢ ᱴᱷᱮᱱ ᱜᱮ ᱵᱮᱢᱟᱨ ᱥᱮ ᱭᱟ? ᱟᱞᱮ ᱴᱷᱮᱱ ᱫᱚ ᱵᱮᱢᱟᱨ ᱟᱞᱮ ᱴᱷᱮᱱ ᱫᱚ ᱵᱮᱢᱟᱨ ᱫᱚ ᱵᱟᱝᱟ᱾ ᱦᱮᱸ? ᱢᱟ ᱞᱚᱜᱚᱱᱚᱜ ᱟᱵᱚᱱ᱾ ᱦᱳᱭ, ᱞᱟᱹᱭ ᱠᱮ᱾ ᱢᱟ ᱴᱷᱤᱠ ᱜᱮᱵᱚᱱ ᱫᱟᱞᱮ ᱢᱟ᱾ ᱪᱤᱞᱤ ᱵᱚᱨᱱᱢᱤᱴᱟ ᱥᱮ ᱪᱮᱫ, ᱪᱮᱫ? ᱵᱚᱨᱱᱢᱤᱴᱟ᱾ ᱵᱚᱨᱱᱢᱤᱴᱟ᱾ ᱵᱚᱱ ᱴᱤᱵᱷᱤ᱾ ᱚᱦᱚ, ᱵᱚᱨᱱᱢᱤᱴᱟ ᱫᱚ ᱵᱟᱝ᱾ ᱵᱚᱱ ᱴᱤᱵᱷᱤ᱾ ᱴᱤᱭᱩᱢᱚᱨ ᱟᱠᱟᱱᱟᱭ᱾ ᱦᱳᱭ, ᱛᱟᱯᱚᱨᱮ ᱞᱟᱹᱭ ᱠᱮ ᱴᱤᱭᱩᱵᱮᱞ, ᱴᱤᱭᱩᱵᱮᱞ ᱥᱮ ᱪᱮᱫ? ᱴᱤᱭᱩᱢᱚᱨ᱾ ᱚ, ᱴᱤᱭᱩᱢᱚᱨ᱾ ᱢᱟ ᱨᱮ, ᱢᱟ ᱢᱮ᱾ ᱛᱟᱯᱚᱨᱮ ᱥᱚᱲᱟ ᱴᱤᱭᱩᱢᱚᱨ ᱮ ᱞᱟᱹᱭ᱾ ᱱᱩᱭ ᱠᱷᱟᱹᱛᱤᱨ ᱡᱟᱛᱨᱟ ᱪᱟᱹᱞᱩ ᱠᱟᱱᱟ ᱱᱚᱰᱮ᱾ ᱱᱚᱝᱠᱟ ᱦᱮᱸ? ᱦᱮᱸ? ᱱᱩᱜᱼᱩ ᱱᱩᱭ ᱴᱮᱱᱥᱚᱱᱚᱜ ᱠᱟᱹᱱᱟᱹᱧ᱾ ᱚᱠᱟ ᱠᱷᱟᱹᱛᱤᱨ? ᱥᱚᱲᱟ᱾ ᱫᱮᱥᱮ᱾ ᱚᱠᱟ ᱠᱷᱟᱹᱛᱤᱨ? ᱫᱮᱥᱮ᱾ ᱪᱮᱫ ᱠᱷᱟᱹᱛᱤᱨ? ᱪᱮᱫ ᱠᱷᱟᱹᱛᱤᱨ ᱱᱚᱝᱠᱟᱢ ᱨᱚᱲ ᱠᱟᱱᱟ? ᱪᱮᱫ ᱠᱷᱟᱹᱛᱤᱨ? ᱦᱮᱸ? ᱪᱮᱫ ᱠᱷᱟᱹᱛᱤᱨ? ᱢᱟ, ᱫᱩᱲᱩᱵ ᱢᱮ᱾ ᱪᱮᱫ ᱠᱷᱟᱹᱛᱤᱨ? ᱪᱮᱫ ᱠᱷᱟᱹᱛᱤᱨ ᱱᱚᱝᱠᱟᱢ ᱨᱚᱲ ᱠᱟᱱᱟ? ᱦᱮᱸ? ᱵᱟᱹᱧ ᱨᱚᱲᱟ᱾ ᱦᱮᱸ? ᱡᱟᱦᱟᱸ ᱦᱚᱲ ᱠᱟᱱ ᱜᱮ, ᱱᱚᱣᱟ ᱫᱚ ᱵᱟᱞᱮ ᱯᱚᱪᱚᱡ ᱜᱮᱭᱟ᱾ ᱡᱟᱣ ᱱᱟ ᱥᱮ᱾ ᱛᱩᱢᱤ ᱠᱮ ᱯᱟᱜᱚᱞ? ᱮᱭ, ᱱᱩᱭ ᱫᱚ ᱟᱞᱟᱝ ᱫᱚ ᱱᱚᱝᱠᱟ ᱛᱮᱫᱚ ᱵᱟᱝᱟ᱾ ᱦᱚᱸ᱾ ᱦᱟᱱᱟ ᱫᱟᱨᱮ ᱞᱟᱝ ᱪᱟᱯᱟᱫ ᱦᱚᱴᱚ ᱠᱟᱭᱟ᱾ ᱦᱚᱸ᱾ ᱚᱠᱟ ᱨᱮᱞᱟᱝ ᱪᱟᱯᱟᱫᱮᱭᱟ? ᱦᱟᱱᱛᱮ ᱞᱟᱝ ᱪᱟᱯᱟᱫ ᱜᱤᱰᱤ ᱠᱟᱭᱟ᱾ ᱢᱟ ᱛᱚᱵᱮ, ᱦᱮᱸ? ᱦᱟᱯᱮ, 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 ᱦᱟᱯᱮ᱾ ᱟᱡ ᱦᱚᱸᱭ ᱨᱚᱲᱮᱫ ᱜᱮᱫᱚ᱾ ᱟᱸᱡᱚᱢ ᱛᱟᱭᱟᱞᱟᱝ᱾ ᱦᱚᱸ, ᱦᱚᱸ, ᱦᱚᱸ᱾ ᱛᱤᱸᱜᱩ ᱦᱚᱪᱚ ᱢᱟᱥᱮ, ᱢᱟᱥᱮ, ᱢᱟᱥᱮ᱾ ᱛᱤᱸᱜᱩ ᱦᱚᱪᱚ ᱵᱟᱢ ᱜᱚᱡ ᱟᱠᱟᱱᱟ᱾ ᱵᱟᱹᱧ ᱜᱚᱡ ᱟᱠᱟᱱᱟ᱾ ᱦᱚᱸ, ᱢᱟ ᱛᱤᱸᱜᱩ ᱦᱚᱪᱚ ᱢᱮ, ᱵᱟᱭ ᱜᱚᱡ ᱟᱠᱟᱱᱟ᱾ ᱟᱪᱪᱷᱟ᱾ ᱛᱤᱸᱜᱩ ᱦᱚᱪᱚ ᱢᱮ, ᱛᱤᱸᱜᱩ ᱦᱚᱪᱚ ᱢᱮ᱾ ᱦᱟᱸᱰᱮ, ᱦᱟᱸᱰᱮ, ᱦᱟᱸᱰᱮ᱾ ᱵᱟᱹᱭᱥᱟᱹᱣ ᱛᱟᱭ ᱢᱮ, ᱵᱟᱹᱭᱥᱟᱹᱣ ᱛᱟᱭ ᱢᱮ᱾ ᱦᱚᱸ᱾ ᱵᱟᱥ, ᱵᱟᱥ᱾ ᱢᱟᱥᱮ ᱨᱚᱲ ᱢᱮ᱾ ᱪᱮᱫ ᱨᱚᱲ ᱥᱟᱱᱟᱭᱮᱫ ᱢᱮ? ᱢᱟ᱾ ᱦᱚᱸ᱾ ᱵᱷᱤᱛᱤᱨ ᱨᱮ ᱵᱚᱞᱚ ᱠᱟᱛᱮ ᱡᱩᱫᱤ ᱡᱟᱦᱟᱱᱟᱜ ᱠᱟᱹᱴᱤᱡ ᱤᱧ ᱞᱟᱹᱭᱟ, ᱦᱚᱸ, ᱢᱟ ᱛᱚᱵᱮ ᱵᱷᱤᱛᱤᱨ ᱨᱮ ᱵᱚᱞᱚᱱ ᱢᱮ᱾ ᱵᱟᱹᱧ ᱚᱰᱚᱠ ᱫᱟᱲᱮᱭᱟᱹᱧᱟ᱾ ᱦᱚᱸ, ᱦᱚᱸ᱾ ᱦᱮᱸ? ᱟᱪᱪᱷᱟ, ᱤᱧ ᱢᱤᱫᱴᱮᱱ ᱠᱟᱛᱷᱟᱧ ᱞᱟᱹᱭᱟ᱾ ᱦᱚᱸ᱾ ᱟᱪᱪᱷᱟ, ᱤᱧ ᱡᱮ ᱦᱚᱞᱟ ᱨᱮᱠᱚ ᱦᱚᱦᱚ ᱠᱟᱣᱫᱤᱧᱟ ᱡᱟᱛᱨᱟ ᱚᱠᱚᱭ ᱛᱟᱠᱚ? ᱚᱠᱚᱭ ᱦᱚᱦᱚᱣᱟᱫ ᱢᱮᱭᱟ? ᱦᱮᱸ, ᱚᱠᱚᱭ ᱦᱚᱦᱚ ᱠᱟᱜ ᱢᱮ ᱛᱟᱦᱞᱮ? ᱡᱟᱛᱨᱟ, ᱧᱩᱛᱩᱢ ᱠᱟᱛᱮ ᱵᱟᱢ ᱞᱟᱹᱭᱟ? ᱡᱟᱛᱨᱟ ᱜᱩᱯᱤ ᱠᱟᱹᱱᱟᱹᱧ, ᱚᱯᱮᱨᱟ ᱨᱤᱱᱤᱧ ᱤᱭᱟᱹ᱾ ᱱᱩᱭ ᱢᱤᱫᱴᱮᱱ ᱪᱤᱞᱤ ᱵᱷᱟᱹᱵᱤ ᱠᱟᱱ᱾ ᱛᱮᱦᱮᱧ ᱟᱵᱚ ᱯᱨᱳᱜᱨᱟᱢ ᱵᱚ ᱪᱟᱞᱟᱣ ᱠᱚᱜᱼᱟ ᱥᱮ? ᱚᱠᱟ? ᱯᱨᱳᱜᱨᱟᱢ ᱵᱚ ᱪᱟᱞᱟᱣ ᱠᱚᱜᱼᱟ ᱥᱮ? ᱭᱟ, ᱛᱮᱦᱮᱧ ᱢᱟ ᱵᱷᱟᱸᱰᱟᱱ ᱩᱢ ᱵᱚ ᱦᱮᱡ ᱟᱠᱟᱱᱟ᱾ ᱜᱟᱯᱟᱭᱱᱟ ᱟᱵᱚ ᱜᱚᱨᱟᱢ ᱠᱚ ᱥᱤᱫᱷᱟᱹ ᱛᱮ ᱛᱟᱨᱯᱚᱨᱮ ᱵᱚᱱ ᱪᱟᱞᱟᱜᱼᱟ᱾ ᱛᱮᱦᱮᱧ ᱢᱟ ᱛᱮᱞᱦᱟᱱᱚᱜᱼᱟ, ᱜᱟᱯᱟ ᱵᱚ ᱵᱷᱟᱸᱰᱟᱱᱚᱜᱼᱟ᱾ ᱵᱷᱟᱸᱰᱟᱱᱚᱜᱼᱟ ᱵᱚᱱ᱾ ᱚᱠᱟᱛᱮ ᱚᱠᱚᱭ ᱦᱮᱡ ᱟᱠᱟᱫ? ᱛᱩᱯᱩ ᱦᱮᱡ ᱟᱠᱟᱱᱟ ᱠᱚ ᱡᱷᱚᱛᱚ ᱠᱚ᱾ ᱦᱮᱸ᱾ ᱱᱚᱣᱟ ᱩᱵ ᱦᱚᱭᱚ ᱦᱩᱭᱩᱜ ᱛᱟᱢᱟ᱾ ᱱᱚᱣᱟ ᱢᱟᱜ ᱨᱮᱦᱮᱫ ᱩᱵ ᱪᱮᱫ ᱦᱩᱭᱩᱜᱼᱟ? ᱪᱮᱫ ᱪᱟᱹᱞᱩ ᱠᱟᱱᱟ ᱱᱚᱰᱮ ᱫᱚ? ᱚᱱᱟ, ᱱᱚᱣᱟ ᱫᱚᱧ ᱜᱮᱫ ᱜᱤᱰᱤᱭᱟ᱾ ᱦᱚᱸ, ᱟᱢ ᱫᱚᱞᱮ ᱦᱚᱭᱚ ᱴᱷᱟᱹᱲᱩ ᱞᱮᱱ ᱢᱟ, ᱛᱚᱵᱮᱱᱟ ᱜᱟᱹᱰᱭᱟᱹ ᱨᱮᱢ ᱟᱬᱜᱚ ᱫᱟᱲᱮᱭᱟᱜᱼᱟ᱾ ᱳᱦᱳ ᱨᱮ᱾ ᱟᱢ ᱫᱚ 17 ᱫᱤᱱ ᱵᱟᱢ ᱛᱩᱯᱩ ᱠᱟᱱᱟ᱾ ᱦᱮᱸ᱾ ᱚᱱᱟ ᱠᱚ ᱡᱷᱚᱛᱚ ᱞᱮ ᱛᱩᱯᱩ᱾ 17 ᱫᱤᱱ ᱯᱚᱨᱮ ᱫᱚ ᱢᱤᱫ ᱫᱤᱱ ᱛᱩᱯᱩ ᱞᱮᱱ ᱛᱟᱦᱮᱸᱫ᱾ ᱤᱡ ᱯᱚᱴᱚᱢ ᱠᱟᱛᱮ᱾ ᱦᱳᱭ᱾ ᱵᱟᱝ, 17 ᱫᱤᱱ ᱯᱚᱨᱮ ᱢᱤᱫ ᱫᱷᱟᱣ ᱤᱧ ᱛᱩᱯᱩ ᱞᱮᱱ ᱛᱟᱦᱮᱸᱫ᱾ ᱛᱮᱦᱮᱧ 6 ᱫᱤᱱ ᱯᱚᱨᱮ ᱟᱹᱣᱨᱤᱧ ᱛᱩᱯᱩᱱᱟ ᱦᱟᱸᱜ ᱥᱮ᱾ ᱟᱪᱪᱷᱟ, ᱴᱷᱤᱠ ᱜᱮᱭᱟ, ᱥᱟᱵᱚᱱ ᱥᱩᱱᱩᱢ ᱠᱚᱞᱮ ᱮᱢᱚᱜ ᱠᱟᱱᱟ, ᱛᱩᱯᱩᱱᱟᱢ ᱥᱮ ᱵᱟᱝᱟ? ᱦᱚᱭᱚ ᱴᱷᱟᱹᱲᱩ ᱠᱟᱛᱮ᱾ ᱱᱤᱛᱚᱜ ᱫᱟᱠᱟᱧ ᱡᱚᱢ ᱠᱮᱫᱟ, ᱱᱤᱛᱚᱜ ᱤᱧ ᱡᱟᱹᱯᱤᱫᱟ᱾ ᱥᱟᱵᱚᱱ ᱫᱚ ᱵᱟᱝ ᱵᱟᱹᱵᱩ, 500 ᱯᱮᱠᱮᱴ ᱟᱢ ᱥᱚᱨᱚᱯ ᱟᱹᱜᱩᱣᱟᱭ ᱢᱮ᱾ ᱱᱤᱦᱟᱹᱛᱤ ᱠᱩᱲᱟᱹᱜ ᱢᱟ ᱡᱚᱛᱚ ᱰᱨᱮᱥ ᱯᱚᱛᱨᱚ ᱴᱷᱮᱱ ᱠᱷᱚᱱ᱾ ᱥᱚᱨᱚᱯ ᱛᱤᱧ ᱛᱩᱯᱩᱱᱟ᱾ ᱦᱳᱭ᱾ ᱦᱮᱸ? ᱥᱚᱨᱚᱯ ᱛᱤᱧ ᱛᱩᱯᱩᱱᱟ᱾ ᱥᱚᱨᱚᱯ ᱛᱮᱜᱮ? ᱥᱚᱨᱚᱯ ᱛᱮ ᱦᱚᱲᱢᱚᱧ ᱥᱟᱵᱚᱱᱟ᱾ ᱛᱚ ᱚᱱᱟ ᱛᱮᱠᱷᱟᱱ ᱫᱚ ᱱᱤᱦᱟᱹᱛ ᱨᱤᱠᱟᱹᱣᱟᱜ ᱞᱮᱠᱟ ᱵᱤᱱᱟᱹ ᱤᱭᱟᱹ ᱛᱮᱜᱮ ᱜᱟᱥᱟᱣᱟᱜ ᱛᱮᱜᱮ᱾ ᱟᱪᱪᱷᱟ, ᱟᱢᱟᱜ ᱢᱮᱱ ᱫᱚ ᱦᱟᱸᱜ ᱛᱟᱨ ᱢᱟᱱᱮ ᱢᱩᱰᱷᱟᱹ ᱥᱟᱵᱚᱱ ᱟᱹᱜᱩᱣᱟᱢᱟ ᱥᱮ ᱪᱮᱫ? ᱦᱳᱭ᱾ ᱤᱧ ᱫᱚ ᱞᱟᱭᱵᱚᱭ, ᱞᱟᱭᱵᱚᱭ, ᱞᱟᱭᱵᱚᱭ ᱫᱚ ᱚᱠᱟᱨᱮ? ᱪᱮᱫ ᱞᱟᱭᱵᱚᱭ? ᱵᱷᱤᱵᱮᱞ ᱨᱮᱦᱚᱸᱢ ᱦᱟᱛᱟᱣᱟ᱾ ᱪᱮᱫ ᱮᱢ ᱵᱷᱟᱹᱵᱤ ᱠᱮᱫ? ᱪᱮᱫ ᱚᱪᱚ ᱢᱮᱥᱮ? ᱵᱷᱤᱵᱮᱞ ᱨᱮᱦᱚᱸᱢ ᱦᱟᱛᱟᱣᱟ᱾ ᱢᱤᱫᱴᱮᱱ ᱩᱰᱷᱟᱣ ᱟᱹᱜᱩᱭ ᱵᱮᱱ᱾ ᱦᱮᱸ? ᱞᱟᱡ ᱵᱚᱠᱚᱡ ᱥᱟᱵᱚᱱ᱾ ᱪᱮᱫ ᱮᱢ ᱵᱷᱟᱹᱵᱤ ᱠᱮᱫ? ᱪᱷᱩᱨᱤ ᱟᱹᱜᱩᱭ ᱢᱮ, ᱪᱷᱩᱨᱤ ᱟᱹᱜᱩᱭ ᱢᱮ᱾ ᱜᱚᱡᱮᱭᱟᱞᱮ᱾ ᱪᱷᱩᱨᱤ ᱚᱸᱰᱮ ᱛᱟᱦᱮᱸ ᱠᱟᱱᱟ, ᱚᱱᱟ ᱛᱮᱦᱮᱧ ᱫᱚᱞᱮ ᱜᱚᱡᱮᱭᱟ᱾ ᱞᱟᱡ ᱠᱟᱴᱟ ᱞᱮᱴᱚ ᱠᱟᱛᱮ ᱵᱚᱱ ᱡᱚᱢ ᱛᱟᱭᱟ᱾ ᱟᱪᱪᱷᱟ, ᱴᱷᱤᱠ ᱜᱮᱭᱟ, ᱟᱯᱮ ᱡᱟᱦᱟᱸ ᱫᱚ ᱡᱟᱦᱟᱸ ᱜᱮᱯᱮ ᱢᱮᱱ ᱠᱮᱫ, ᱢᱤᱫᱴᱟᱝ ᱠᱟᱛᱷᱟᱧ ᱞᱟᱹᱭᱟ᱾ ᱦᱚᱸ᱾ ᱢᱤᱫᱴᱟᱝ ᱫᱚ ᱵᱟᱝ᱾ ᱩᱰᱤ ᱜᱮ ᱞᱟᱹᱭ ᱢᱮ᱾ ᱦᱟᱯᱮ, ᱯᱩᱱᱭᱟ ᱞᱟᱹᱭ ᱢᱮ᱾ ᱡᱩᱫᱤᱢ ᱞᱟᱹᱭᱟ, ᱯᱩᱱᱭᱟ ᱞᱟᱹᱭ ᱢᱮ᱾ ᱟᱪᱪᱷᱟ᱾ ᱢᱤᱫᱴᱟᱝ ᱛᱮᱫᱚ ᱵᱟᱞᱮ ᱵᱟᱡᱟᱣ᱾ ᱟᱪᱪᱷᱟ, ᱢᱤᱫᱴᱟᱝ ᱠᱟᱛᱷᱟ ᱞᱟᱹᱭ ᱢᱮ ᱥᱮ᱾ ᱟᱨᱦᱚᱸ ᱢᱤᱫᱴᱟᱝ ᱜᱮ ᱞᱟᱹᱭ ᱠᱮᱜᱼᱟ᱾ ᱯᱩᱱᱭᱟ ᱞᱟᱹᱭ ᱢᱮ, ᱯᱨᱟᱭ ᱢᱮᱛᱟᱜ ᱢᱮ᱾ ᱯᱩᱱᱭᱟ ᱞᱟᱹᱭ ᱢᱮ᱾ ᱟᱪᱪᱷᱟ, ᱢᱤᱫᱴᱟᱝ ᱞᱟᱹᱭ ᱞᱮ᱾ ᱟᱨᱦᱚᱸ ᱞᱟᱹᱭ ᱠᱮᱜᱼᱟ ᱢᱤᱫᱴᱟᱝ ᱜᱮ᱾ ᱟᱢ ᱤᱧᱟᱹᱜ ᱞᱟᱹᱭ ᱞᱮᱱ ᱱᱟᱢ ᱯᱚᱪᱚᱡᱚᱜ᱾ ᱵᱟᱝᱟ, ᱯᱩᱱᱭᱟ ᱞᱟᱹᱭ ᱢᱮ᱾ ᱮᱱᱦᱚᱸ ᱞᱟᱡ ᱞᱟᱝ ᱵᱚᱜᱚᱡ ᱛᱟᱭᱟ᱾ ᱯᱩᱱᱭᱟ ᱞᱟᱹᱭ ᱢᱮ᱾ ᱚ, ᱦᱟᱯᱮᱧ ᱫᱩᱲᱩᱵ ᱞᱮᱱ ᱜᱮ, ᱦᱟᱯᱮ᱾ ᱦᱮᱸ? ᱯᱩᱱᱭᱟ ᱞᱟᱹᱭ ᱢᱮ᱾ ᱯᱩᱱᱭᱟ ᱞᱟᱹᱭ ᱢᱮ᱾ ᱠᱟᱛᱷᱟ ᱞᱟᱹᱭᱟ ᱵᱮᱴᱟ᱾ ᱩᱭᱦᱟᱹᱨ ᱞᱮᱫ ᱛᱟᱦᱮᱸᱫ, ᱵᱩᱡᱷᱟᱹᱣ᱾ ᱤᱧ ᱫᱚ ᱢᱤᱫᱴᱟᱝ ᱠᱟᱛᱷᱟ ᱞᱟᱹᱭᱟ᱾ ᱚᱵᱚᱥᱥᱳᱭ ᱟᱯᱮ ᱮᱱᱟ ᱞᱟᱹᱭ ᱫᱚᱯᱮ ᱞᱟᱹᱭ ᱟᱹᱫᱤᱧᱟ᱾ ᱦᱚᱸ᱾ ᱤᱧ ᱫᱚ ᱢᱤᱫᱴᱟᱝ ᱠᱟᱛᱷᱟ ᱞᱟᱹᱭᱟ, ᱢᱤᱫᱴᱟᱝ ᱵᱷᱤᱰᱤᱭᱳ ᱥᱩᱴᱤᱝ ᱠᱚ ᱦᱟᱛᱟᱣᱟ ᱢᱮᱱᱛᱮ᱾ ᱞᱚᱞᱚ ᱫᱟᱜ ᱛᱮ᱾ ᱟᱫᱚ ᱚᱱᱟ ᱢᱤᱫᱴᱟᱝ ᱩᱭᱦᱟᱹᱨ ᱛᱮ ᱢᱤᱫᱴᱤᱡ ᱤᱧ ᱞᱟᱹᱭ ᱞᱮᱜᱼᱟ᱾ ᱪᱟᱹᱰᱩᱭ ᱵᱤᱱ᱾ ᱟᱵᱮ ᱵᱤᱱ ᱫᱟᱜ ᱨᱮᱵᱚ ᱡᱚᱵᱮᱭᱟ, ᱪᱚᱞᱚ᱾ ᱪᱚᱞᱚ, ᱪᱚᱞᱚ, ᱛᱩᱯᱩᱱ ᱦᱟᱯᱮ, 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 ᱪᱮᱫ ᱮ ᱞᱟᱹᱭᱟ? ᱟᱸᱡᱚᱢ, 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 ᱦᱟᱯᱮ᱾ ᱛᱩᱯᱩᱱ ᱢᱮ, ᱯᱨᱚᱵᱞᱮᱢ ᱵᱟᱹᱜᱤ ᱵᱟᱹᱪᱩᱜᱼᱟ᱾ ᱦᱟᱯᱮ, ᱢᱟᱥᱮ ᱞᱟᱹᱭ᱾ ᱯᱨᱚᱵᱞᱮᱢ, ᱩᱰᱤ ᱢᱟᱨᱟᱝ ᱩᱰᱤ᱾ ᱟᱪᱪᱷᱟ, ᱤᱧ ᱵᱟᱹᱦᱩ ᱡᱮ ᱢᱤᱫᱴᱟᱝ ᱠᱟᱛᱷᱟ ᱦᱩᱭᱩᱜ ᱠᱟᱱᱟ, ᱢᱤᱫᱴᱟᱝ ᱠᱟᱛᱷᱟᱧ ᱞᱟᱹᱭᱮᱜᱼᱟ᱾ ᱤᱧ ᱵᱟᱹᱦᱩᱣᱟᱜ ᱯᱷᱳᱴᱳ ᱯᱮ ᱧᱮᱞ ᱟᱠᱟᱫᱼᱟ? ᱵᱟᱝ᱾ ᱟᱢ ᱵᱟᱹᱦᱩᱣᱟᱜ ᱫᱚ ᱪᱮᱫᱟᱜ ᱞᱮ ᱧᱮᱞᱟ? ᱦᱩᱭᱛᱩ᱾ ᱟᱢ ᱵᱟᱹᱦᱩᱣᱟᱜ ᱫᱚ ᱪᱮᱫᱟᱜ ᱞᱮ ᱧᱮᱞᱟ? ᱦᱮᱸ? ᱥᱟᱢ, ᱥᱟᱢ, ᱥᱟᱢ᱾ ᱟᱢ ᱵᱟᱹᱦᱩᱣᱟᱜ ᱫᱚ ᱪᱮᱫᱟᱜ ᱯᱷᱳᱴᱳ ᱫᱚᱞᱮ ᱧᱮᱞᱟ? ᱚᱠᱟ ᱨᱮᱞᱟᱝ ᱤᱫᱤ? ᱚᱠᱟ ᱨᱮᱞᱟᱝ ᱤᱫᱤ? ᱦᱮᱸ? ᱤᱧ ᱫᱚ᱾ ᱚᱠᱟ ᱨᱮ? ᱤᱧ ᱢᱟ ᱡᱟᱶᱟᱭᱤᱧ ᱦᱩᱭᱩᱜ ᱫᱚ᱾ ᱢᱟ, ᱢᱟ, ᱢᱟ᱾ ᱛᱤᱱ ᱨᱮ, ᱦᱮᱸ? ᱛᱤᱱ ᱨᱮ? ᱵᱟᱵᱟ, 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 ᱵᱟᱵᱟ᱾ ᱦᱟᱯᱮ, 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 ᱦᱟᱯᱮ᱾ ᱞᱟᱹᱭᱟᱢ ᱛᱚ? ᱞᱟᱹᱭᱟᱭ, ᱞᱟᱹᱭᱟᱭ᱾ ᱦᱚᱸ, ᱢᱟ, ᱞᱟᱹᱭ᱾ ᱫᱩᱲᱩᱵ ᱠᱟᱛᱮ ᱞᱟᱹᱭ ᱢᱮ᱾ ᱵᱟᱥ, ᱟᱞᱚᱢ ᱛᱤᱸᱜᱩᱱᱟ᱾ ᱟᱪᱪᱷᱟ, ᱨᱟᱢ᱾ ᱢᱤᱫᱴᱟᱝ ᱠᱟᱛᱷᱟ ᱦᱩᱭᱩᱜ ᱠᱟᱱᱟ, ᱟᱵᱚ ᱫᱚ ᱡᱟᱛᱨᱟ ᱯᱟᱹᱴᱤ ᱦᱚᱲ ᱠᱟᱱᱟ ᱵᱚᱱ᱾ ᱦᱳᱭ᱾ ᱦᱳᱭ᱾ ᱛᱚ ᱥᱟᱱᱟᱢ ᱠᱚ ᱧᱮᱞ ᱠᱮᱫᱮ ᱛᱟᱵᱚᱱᱟᱯᱮ ᱱᱩᱭ ᱫᱤᱞᱫᱟᱨ ᱫᱟᱫᱟ, ᱡᱟᱦᱟᱸᱭ ᱠᱚᱢᱮᱰᱤᱭᱟᱱ, ᱢᱟᱱᱮ ᱚᱲᱟᱜ ᱫᱩᱣᱟᱹᱨ ᱵᱟᱹᱜᱤ ᱠᱟᱛᱮᱫ, ᱢᱟᱱᱮ ᱡᱟᱛᱨᱟ ᱩᱭᱦᱟᱹᱨ ᱠᱟᱛᱮᱫ ᱱᱟᱦᱟᱜ ᱟᱡ ᱢᱤᱫᱴᱤᱡ ᱩᱭᱦᱟᱹᱨ ᱟᱠᱟᱫ ᱡᱟᱛᱨᱟ ᱯᱟᱹᱴᱤ ᱟᱞᱚᱭ ᱨᱟᱹᱯᱩᱫᱚᱜ ᱢᱟ, ᱡᱟᱛᱨᱟ ᱤᱧ ᱫᱩᱧ ᱡᱟᱛᱨᱟ ᱟᱭᱟ, ᱚᱱᱟ ᱩᱭᱦᱟᱹᱨ ᱤᱫᱤ ᱠᱟᱛᱮ ᱜᱮ ᱱᱟᱦᱟᱜ ᱡᱟᱛᱨᱟ ᱯᱟᱹᱴᱤ ᱢᱟᱱᱮ ᱥᱩᱱᱩᱢ ᱠᱚ ᱫᱩᱞ ᱠᱟᱛᱮᱫ, ᱢᱟᱱᱮ ᱴᱟᱭᱤᱢ ᱮᱢ ᱠᱟᱛᱮ ᱠᱤᱱ ᱥᱮᱴᱮᱨ ᱟᱠᱟᱱᱟ᱾ ᱛᱚ ᱡᱟᱛᱨᱟ ᱯᱟᱹᱴᱤ ᱵᱟᱭ ᱪᱟᱞᱟᱣ ᱫᱟᱲᱮᱭᱟᱜ ᱠᱟᱱᱟ, ᱢᱟᱱᱮ ᱟᱹᱠᱤᱱ ᱟᱹᱰᱤ ᱠᱚᱥᱴᱚ ᱠᱤᱱ ᱵᱩᱡᱷᱟᱹᱣᱮᱫᱼᱟ᱾ ᱢᱟ ᱟᱹᱠᱤᱱᱟᱜ ᱠᱮᱨᱤᱭᱟᱨ ᱨᱮ ᱯᱩᱨᱟᱹ ᱱᱟᱦᱟᱜ ᱢᱟ ᱯᱩᱨᱱᱚᱪᱷᱮᱫ ᱜᱤᱰᱤ ᱩᱛᱟᱹᱨᱚᱜ ᱠᱟᱱᱟ᱾ ᱛᱚ ᱚᱱᱮ ᱚᱱᱟ ᱩᱭᱦᱟᱹᱨ ᱤᱫᱤ ᱠᱟᱛᱮᱫ ᱜᱮ ᱱᱟᱦᱟᱜ ᱟᱹᱠᱤᱱ ᱢᱟᱱᱮ ᱥᱚᱝᱥᱟᱨ ᱨᱮ ᱟᱹᱠᱤᱱ ᱢᱤᱫᱴᱤᱡ ᱪᱮᱫ ᱞᱮᱠᱟ ᱟᱹᱠᱤᱱᱟᱜ ᱥᱚᱝᱥᱟᱨ ᱠᱤᱱ ᱪᱟᱹᱞᱩᱭᱟ, ᱡᱟᱛᱨᱟ ᱠᱟᱛᱮ ᱵᱟᱨ ᱯᱚᱭᱥᱟ ᱠᱤᱱ ᱧᱟᱢᱟ, ᱱᱚᱣᱟ ᱩᱭᱦᱟᱹᱨ ᱤᱫᱤ ᱠᱟᱛᱮᱫ ᱜᱮ ᱱᱟᱦᱟᱜ ᱩᱱᱠᱤᱱ ᱫᱚ ᱟᱹᱰᱤ ᱡᱳᱨ ᱠᱤᱱ ᱢᱚᱱᱮ ᱟᱠᱟᱜᱼᱟ᱾ ᱛᱚ ᱡᱟᱛᱨᱟ ᱯᱟᱹᱴᱤ ᱵᱟᱭ ᱪᱟᱞᱟᱣ ᱫᱟᱲᱮᱭᱟᱜ ᱠᱟᱱᱟ, ᱢᱟᱱᱮ ᱩᱱᱠᱤᱱ ᱟᱹᱰᱤ ᱡᱳᱨ ᱠᱚᱥᱴᱚ ᱠᱤᱱ ᱵᱩᱡᱷᱟᱹᱣᱮᱫᱼᱟ, ᱢᱚᱱᱮ ᱢᱚᱱᱮ ᱛᱮ ᱟᱹᱰᱤ ᱡᱳᱨ ᱨᱟᱹᱜᱤ ᱠᱤᱱ ᱵᱩᱡᱷᱟᱹᱣᱮᱫᱼᱟ᱾ ᱛᱚ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱹᱧ ᱢᱟᱲᱟᱝᱮᱜᱼᱟ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾